ᱡᱟᱦᱟᱸ ᱦᱮᱧᱞᱟᱝ ᱨᱮᱠᱚ ᱫᱚᱦᱚ ᱟᱠᱟᱫ ᱠᱚᱣᱟ, ᱩᱱᱠᱩᱣᱟᱜ ᱢᱩᱲᱩᱫ ᱨᱚᱲ ᱜᱮ ᱥᱟᱱᱛᱟᱲᱤ ᱫᱚ᱾ ᱟᱫᱚ ᱥᱟᱱᱛᱟᱲᱤ ᱫᱚ ᱡᱷᱟᱲᱠᱷᱚᱸᱰᱤ ᱠᱚᱣᱟᱜ ᱱᱟᱣᱟ ᱥᱮᱨᱢᱟ ᱠᱟᱱᱟ᱾ ᱟᱫᱚ ᱱᱚᱣᱟ ᱩᱯᱨᱩᱢ ᱧᱟᱢ ᱠᱷᱟᱹᱛᱤᱨ ᱛᱮᱜᱮ ᱜᱚᱱᱚᱴᱷᱚᱱ ᱫᱚ 14 ᱥᱮᱨᱢᱟ ᱠᱷᱚᱱ ᱵᱷᱟᱨᱚᱛ ᱥᱚᱨᱠᱟᱨ ᱴᱷᱮᱱ ᱫᱟᱹᱵᱤ ᱫᱮᱣᱟ ᱱᱩᱠᱩ ᱠᱚᱞᱮᱠᱴᱚᱨ ᱢᱟᱫᱽᱫᱷᱚᱢ ᱠᱷᱚᱱ, ᱥᱟᱵ ᱠᱚᱞᱮᱠᱴᱚᱨ ᱢᱟᱫᱽᱫᱷᱚᱢ ᱠᱷᱚᱱ, ᱵᱞᱚᱠ ᱢᱟᱫᱽᱫᱷᱚᱢ ᱠᱷᱚᱱ ᱟᱞᱮ ᱫᱚᱞᱮ ᱮᱢ ᱟᱹᱜᱩ ᱟᱠᱟᱫᱼᱟ᱾ ᱟᱫᱚ ᱛᱤᱱᱟᱹᱜ ᱜᱟᱱ ᱦᱮᱧᱞᱟᱝ ᱪᱚ ᱱᱚᱣᱟ ᱨᱮᱦᱚᱸ ᱨᱟᱡᱽᱱᱤᱛᱤ ᱥᱟᱱᱟ ᱞᱮᱫ ᱠᱚᱣᱟ᱾ ᱡᱟᱦᱟᱸ ᱞᱮᱠᱟ ᱥᱮᱸᱫᱽᱨᱟ ᱡᱚᱦᱚᱜ ᱥᱤᱠᱟᱹᱨᱤᱭᱟᱹᱭ ᱯᱟᱨᱚᱢ ᱞᱮᱱᱠᱷᱟᱱ ᱟᱜ ᱠᱚ ᱪᱟᱲᱦᱟᱣᱟ᱾ ᱡᱷᱟᱲᱠᱷᱚᱸᱰ ᱨᱟᱡᱽ ᱵᱮᱱᱟᱣ ᱠᱟᱛᱮ 10 ᱥᱮᱨᱢᱟ ᱯᱩᱨᱟᱹᱣ ᱠᱟᱱ ᱠᱷᱟᱱ ᱱᱤᱛᱚᱝ ᱫᱚ ᱦᱟᱥᱟ ᱨᱮ ᱵᱷᱟᱥᱟ ᱞᱟᱹᱜᱤᱫ ᱠᱚ ᱨᱟᱹᱞᱤ ᱡᱚᱝ ᱠᱟᱱᱟ᱾ ᱟᱫᱚ ᱚᱱᱟ ᱫᱚ ᱢᱮᱱᱠᱷᱟᱱ ᱜᱚᱱᱚᱴᱷᱚᱱ ᱫᱚ ᱵᱟᱰᱟᱭᱟ ᱦᱮᱧᱞᱟᱝ ᱫᱚᱠᱚ ᱚᱠᱟ ᱞᱮᱠᱟᱱᱟ ᱟᱨ ᱦᱮᱧᱞᱟᱝ ᱠᱚᱫᱚ ᱚᱠᱟ ᱞᱮᱠᱟ ᱠᱚ ᱨᱚᱲᱟ ᱟᱨ ᱦᱮᱧᱞᱟᱝ ᱫᱚ ᱚᱠᱚᱭ ᱠᱚ ᱢᱮᱛᱟ ᱠᱚᱣᱟ᱾ ᱟᱞᱮᱭᱟᱜ ᱫᱚ ᱚᱞ ᱢᱮᱱᱟᱜᱼᱟ, ᱟᱞᱮᱭᱟᱜ ᱫᱚ ᱨᱚᱲ ᱢᱮᱱᱟᱜᱼᱟ, ᱟᱞᱮᱭᱟᱜ ᱫᱚ ᱫᱷᱚᱨᱚᱢ ᱢᱮᱱᱟᱜᱼᱟ᱾ ᱟᱫᱚ ᱚᱱᱟ ᱞᱟᱹᱜᱤᱫᱚᱜ ᱜᱮ ᱵᱷᱟᱨᱚᱛ ᱥᱚᱨᱠᱟᱨ ᱴᱷᱮᱱ ᱜᱚᱱᱚᱴᱷᱚᱱ ᱫᱚ ᱟᱹᱭᱫᱟᱹᱨᱤ ᱭᱟ ᱫᱟᱹᱵᱤ ᱫᱮᱣᱟᱭ ᱮᱢ ᱮᱫᱟ᱾ ᱜᱚᱢᱠᱮ, ᱟᱞᱮ ᱫᱚ ᱪᱤᱱᱦᱟᱹ ᱠᱟᱞᱮ ᱯᱮ᱾ ᱩᱱ ᱡᱚᱦᱚᱜ ᱜᱮ ᱡᱮᱛᱮ ᱵᱮᱲᱮ ᱦᱮᱧᱞᱟᱝ ᱨᱮᱠᱚ ᱫᱚᱦᱚᱭᱮᱫ ᱠᱚᱣᱟ, ᱯᱚᱱᱰᱤᱛ ᱨᱚᱜᱷᱩᱱᱟᱛᱷ ᱢᱩᱨᱢᱩ 1949 ᱨᱮ ᱢᱤᱫᱴᱟᱝ ᱥᱮᱨᱮᱧ ᱮ ᱪᱷᱟᱸᱫᱟ ᱞᱮᱫᱼᱟ᱾ ᱟᱫᱚ ᱪᱮᱫ ᱞᱟᱹᱜᱤᱫ ᱚᱱᱟ ᱥᱮᱨᱮᱧ ᱫᱚᱭ ᱪᱷᱟᱸᱫᱟ ᱞᱮᱫᱼᱟ? ᱢᱮᱱᱠᱷᱟᱱ ᱱᱤᱛᱚᱜ ᱫᱷᱟᱹᱨᱤᱡ ᱦᱚᱸ ᱚᱱᱟ ᱥᱮᱨᱮᱧ ᱫᱚ ᱵᱟᱵᱚ ᱵᱟᱲᱟᱭᱟ᱾ ᱡᱟᱦᱟᱸ ᱞᱮᱠᱟ ᱱᱚᱜᱼᱚᱭ ᱯᱚᱱᱰᱤᱛ ᱨᱚᱜᱷᱩᱱᱟᱛᱷ ᱢᱩᱨᱢᱩ ᱜᱮ ᱢᱩᱞᱩᱠ ᱥᱟᱱᱛᱟᱲᱤ ᱱᱟᱣᱟ ᱥᱮᱨᱢᱟ